ᱢᱤᱫ ᱛᱤ ᱛᱮ ᱛᱷᱟᱭᱚ ᱫᱚ ᱵᱟᱝ ᱥᱟᱰᱮᱭᱟ ᱵᱚᱭᱦᱟ, ᱟᱨ ᱢᱤᱫ ᱫᱷᱟᱨᱮ ᱛᱮ ᱯᱤᱴᱷᱟᱹ ᱫᱚ ᱵᱟᱝ ᱤᱥᱤᱱᱚᱜᱼᱟ, ᱟᱨ ᱢᱤᱫ ᱯᱟᱦᱴᱟ ᱨᱮᱱᱟᱜ ᱫᱩᱞᱟᱹᱲ ᱛᱮᱫᱚ ᱫᱩᱞᱟᱹᱲ ᱫᱚ ᱵᱟᱝ ᱡᱤᱭᱟᱹᱲ ᱛᱟᱦᱮᱱᱟ᱾ ᱱᱚᱰᱮ ᱩᱭᱦᱟᱹᱨ ᱨᱮᱱᱟᱜ ᱞᱟᱹᱠᱛᱤ ᱢᱮᱱᱟᱜ ᱟᱠᱟᱫᱟ ᱡᱮ ᱡᱟᱦᱟᱸᱭᱤᱧ ᱫᱩᱞᱟᱹᱲᱮ ᱠᱟᱱ, ᱯᱟᱞᱮᱠ ᱩᱱᱤ ᱡᱟᱹᱥᱛᱤ ᱵᱟᱹᱧ ᱫᱩᱞᱟᱹᱲᱮ ᱠᱟᱱᱟ ᱛᱚ? ᱦᱳᱭ ᱵᱚᱭᱦᱟ, ᱩᱱᱤ ᱟᱢᱤᱡ ᱫᱩᱞᱟᱹᱲ ᱫᱩᱞᱟᱹᱲᱤᱭᱟᱹᱣᱟᱜ ᱠᱟᱛᱷᱟ ᱜᱤᱧ ᱢᱮᱱᱮᱜᱼᱟ᱾ ᱧᱮᱞ ᱢᱮ ᱵᱚᱭᱦᱟ, ᱟᱢᱟᱜ ᱡᱟᱹᱥᱛᱤ ᱫᱩᱞᱟᱹᱲ ᱛᱮ ᱦᱟᱨᱟ ᱵᱩᱨᱩ ᱠᱟᱛᱮ ᱩᱱᱤ ᱯᱟᱞᱮᱱ ᱟᱢ ᱜᱮ ᱵᱟᱭ ᱴᱷᱟᱹᱣᱠᱟᱹᱭᱮᱫ ᱢᱮ᱾ ᱩᱱᱤ ᱫᱚ ᱯᱟᱞᱮᱠ ᱟᱢᱟᱜ ᱠᱟᱛᱷᱟ ᱜᱮ ᱵᱟᱝ ᱩᱭᱦᱟᱹᱨ ᱦᱮᱡ ᱟᱭ ᱠᱟᱱ, ᱟᱨ ᱵᱟᱝᱠᱷᱟᱱ ᱩᱱᱤ ᱫᱚ ᱟᱡ ᱫᱚ ᱟᱹᱰᱤ ᱢᱟᱨᱟᱝ ᱦᱚᱲᱮ ᱛᱮᱭᱟᱨ ᱟᱠᱟᱱᱟ, ᱟᱡ ᱴᱷᱮᱱ ᱫᱚ ᱟᱢ ᱫᱚ ᱦᱩᱰᱤᱧ ᱠᱷᱚᱱ ᱟᱹᱰᱤ ᱦᱩᱰᱤᱧ ᱜᱮᱭᱟᱢ ᱯᱟᱞᱮᱠ᱾ ᱟᱨᱮ ᱵᱚᱭᱦᱟ, ᱫᱩᱞᱟᱹᱲ ᱫᱚ ᱠᱟᱹᱭ ᱫᱚ ᱵᱟᱝ ᱠᱟᱱᱟ, ᱫᱩᱞᱟᱹᱲ ᱯᱟᱹᱥᱤ ᱛᱮ ᱯᱟᱹᱥᱤ ᱠᱟᱛᱮ ᱜᱩᱡᱩᱜ ᱜᱮ ᱠᱟᱹᱭ ᱫᱚ᱾ ᱟᱹᱰᱤ ᱦᱮᱣᱮᱨ ᱥᱟᱹᱨᱤ ᱠᱟᱛᱷᱟ, ᱡᱚᱢᱟᱜ ᱦᱩᱭᱮᱱ ᱵᱟᱝ ᱫᱩᱞᱟᱹᱲ, ᱡᱟᱦᱟᱸᱭ ᱟᱹᱰᱤ ᱰᱷᱮᱨ ᱫᱚ ᱟᱞᱚᱢ ᱮᱢᱟᱭᱟ, ᱟᱨ ᱵᱟᱝᱠᱷᱟᱱ ᱤᱛᱟᱹᱫ ᱜᱤᱰᱤ ᱠᱟᱛᱮ ᱜᱮᱭ ᱪᱟᱞᱟᱜᱼᱟ᱾ ᱜᱩᱡᱩᱜ ᱟᱢ ᱟᱢ, ᱢᱮᱱᱠᱷᱟᱱ ᱟᱢᱤᱡ ᱫᱩᱞᱟᱹᱲ ᱫᱩᱞᱟᱹᱲᱤᱭᱟᱜ ᱫᱚ ᱪᱮᱫ ᱯᱷᱚᱨᱚᱠ ᱜᱮ ᱵᱟᱝ ᱯᱟᱲᱟᱜ ᱛᱟᱭᱟ᱾ ᱚᱱᱟᱛᱮ ᱟᱹᱰᱤ ᱥᱚᱪ ᱥᱟᱢᱟᱡᱽ ᱠᱟᱛᱮ ᱫᱩᱞᱟᱹᱲ ᱢᱮ, ᱟᱨ ᱵᱟᱝᱠᱷᱟᱱ ᱮᱠᱞᱟ ᱜᱮ ᱛᱟᱦᱮᱱ ᱢᱮ, ᱟᱹᱰᱤ ᱢᱚᱡᱮᱢ ᱛᱟᱦᱮᱱᱟ᱾ ᱵᱚᱭᱦᱟ, ᱵᱚᱦᱮᱞᱚᱜ ᱠᱷᱟᱱᱮᱢ ᱟᱭᱳ ᱵᱟᱵᱟᱣᱟᱜ ᱫᱩᱞᱟᱹᱲ ᱛᱮ ᱵᱚᱦᱮᱞᱚᱜ ᱢᱮ, ᱟᱭᱳ ᱵᱟᱵᱟ ᱫᱩᱞᱟᱹᱲ ᱟᱹᱠᱤᱱ ᱢᱮ, ᱢᱤᱫ ᱛᱤᱞᱢᱤᱧ ᱦᱚᱸ ᱟᱢᱟᱜ ᱫᱩᱞᱟᱹᱲ ᱵᱟᱝ ᱮᱲᱮᱜ ᱛᱟᱢᱟ᱾ ᱫᱩᱞᱟᱹᱲ ᱠᱷᱟᱱᱮᱢ ᱟᱢᱟᱜ ᱠᱟᱹᱢᱤ ᱫᱩᱞᱟᱹᱲᱟᱜ ᱢᱮ ᱵᱚᱭᱦᱟ, ᱡᱟᱦᱟᱸᱛᱮ ᱟᱢ ᱟᱨ ᱟᱢᱟᱜ ᱜᱷᱟᱨᱚᱸᱡᱽ ᱛᱚᱨᱟᱣ ᱨᱟᱠᱟᱵ ᱢᱟ᱾ ᱟᱢᱟᱝ ᱠᱟᱹᱢᱤ ᱱᱚᱝᱠᱟ ᱫᱩᱞᱟᱹᱲᱟᱜ ᱢᱮ, ᱟᱢᱤᱡ ᱫᱩᱞᱟᱹᱲᱤᱭᱟᱜ ᱠᱟᱛᱷᱟ ᱦᱤᱲᱤᱧ ᱛᱮᱦᱚᱸ ᱟᱞᱚᱢ ᱩᱭᱦᱟᱹᱨ ᱢᱟ᱾ ᱟᱨᱮ ᱵᱚᱭᱦᱟ, ᱟᱢᱟᱜ ᱛᱤ ᱨᱮᱜᱮ ᱥᱮᱪᱮᱫ ᱦᱚᱸ ᱵᱟᱹᱱᱩᱜᱼᱟ, ᱢᱮᱱᱠᱷᱟᱱ ᱟᱢᱟᱜ ᱵᱟᱨ ᱛᱤᱨᱮ 10 ᱜᱚᱴᱟᱝ ᱠᱟᱹᱴᱩᱵ ᱛᱚ ᱢᱮᱱᱟᱜᱼᱟ᱾ ᱛᱮᱦᱮᱧ ᱡᱟᱦᱟᱸᱭᱟᱜ ᱛᱤ ᱵᱟᱹᱱᱩᱜ ᱟᱱ ᱛᱟᱭᱟ, ᱩᱱᱤ ᱦᱚᱸᱭ ᱯᱟᱭᱨᱟ ᱫᱟᱲᱮᱭᱟᱜ ᱠᱟᱱᱟ᱾ ᱡᱟᱦᱟᱸᱭ ᱡᱟᱸᱜᱟ ᱵᱟᱹᱱᱩᱜ ᱟᱱ ᱛᱟᱭᱟ, ᱩᱱᱤ ᱦᱚᱸ ᱮᱵᱷᱟᱨᱮᱥᱴ ᱞᱮᱠᱟᱱ ᱩᱥᱩᱞ ᱵᱩᱨᱩᱭ ᱫᱮᱡ ᱫᱟᱲᱮᱭᱟᱜ ᱠᱟᱱᱟ᱾ ᱟᱨ ᱵᱟᱝᱠᱷᱟᱱ ᱵᱟᱦᱟᱱᱟ ᱵᱮᱱᱟᱣ ᱞᱟᱹᱜᱤᱫ ᱛᱮᱫᱚ ᱛᱤ ᱡᱟᱸᱜᱟ ᱚᱠᱟ ᱜᱮ ᱵᱟᱝ ᱞᱟᱹᱠᱛᱤᱜᱼᱟ᱾ ᱚᱱᱟᱛᱮ ᱱᱟᱯᱟᱭ ᱟᱢ ᱱᱚᱝᱠᱟ ᱱᱟᱯᱟᱭ ᱛᱮᱭᱟᱨᱚᱜ ᱢᱮ, ᱵᱟᱹᱲᱤᱡ ᱦᱚᱸ ᱟᱞᱚᱭ ᱡᱚᱴᱮᱫ ᱫᱟᱲᱮᱭᱟᱢ ᱢᱟ᱾ ᱟᱨ ᱵᱟᱝᱠᱷᱟᱱ ᱵᱟᱹᱲᱤᱡ ᱟᱢ ᱱᱚᱝᱠᱟ ᱵᱟᱹᱲᱤᱡ ᱛᱮᱭᱟᱨᱚᱜ ᱢᱮ, ᱵᱟᱹᱲᱤᱡ ᱦᱚᱸ ᱟᱞᱚᱭ ᱵᱟᱹᱲᱤᱡ ᱫᱟᱲᱮᱭᱟᱢ ᱢᱟ᱾ ᱵᱚᱭᱦᱟ, ᱡᱟᱦᱟᱸ ᱛᱤᱱᱟᱹᱜ ᱜᱮ ᱟᱢᱟᱜ ᱠᱚᱢᱡᱳᱨᱤ ᱛᱟᱦᱮᱸ ᱦᱚᱪᱚᱱᱚᱜ, ᱚᱱᱟ ᱫᱚ ᱦᱚᱲ ᱫᱚ ᱟᱞᱚᱢ ᱵᱟᱲᱟᱭ ᱦᱚᱪᱚᱭᱮᱭᱟ, ᱪᱟᱦᱮ ᱟᱢᱤᱡ ᱫᱩᱞᱟᱹᱲ ᱫᱩᱞᱟᱹᱲᱤᱭᱟᱹ ᱟᱨ ᱵᱟᱝ ᱡᱟᱦᱟᱸᱭ ᱜᱮ᱾ ᱪᱮᱫᱟᱜ ᱥᱮ ᱚᱠᱛᱚ ᱱᱟᱹᱯᱤᱛ ᱟᱢᱟᱜ ᱜᱷᱟᱣ ᱨᱮ ᱵᱩᱞᱩᱝ ᱪᱷᱩᱲᱭᱟᱹᱣ ᱫᱚ ᱥᱟᱱᱟᱢ ᱜᱮᱠᱚ ᱮᱠᱥᱯᱟᱨᱴ ᱜᱮᱭᱟ᱾ ᱜᱮᱢ ᱫᱚ ᱤᱧ ᱦᱚᱸᱧ ᱮᱱᱮᱡ ᱟᱠᱟᱫᱟ ᱵᱚᱭᱦᱟ, ᱢᱮᱱᱠᱷᱟᱱ ᱜᱚᱴᱟ ᱯᱞᱮ ᱥᱴᱳᱨ ᱤᱧ ᱯᱟᱸᱡᱟ ᱠᱮᱫᱟ, ᱵᱟᱹᱧ ᱧᱟᱢ ᱞᱮᱫᱟ ᱚᱱᱟ ᱜᱮᱢ, ᱡᱟᱦᱟᱸ ᱜᱮᱢ ᱤᱧ ᱥᱟᱞᱟᱜ ᱠᱚ ᱮᱱᱮᱡ ᱞᱮᱜᱼᱟ᱾ ᱚᱱᱟᱛᱮ ᱱᱤᱛᱚᱜ ᱟᱢᱟᱜ ᱫᱟᱢᱟᱱ ᱚᱠᱛᱚ ᱫᱩᱞᱟᱹᱲᱟᱜ ᱢᱮ, ᱚᱠᱛᱚ ᱞᱮᱠᱟᱜᱮ ᱟᱢ ᱦᱚᱸ ᱞᱟᱦᱟ ᱥᱮᱫ ᱜᱮ ᱪᱟᱞᱟᱜ ᱢᱮ, ᱛᱟᱭᱱᱚᱢ ᱥᱮᱫ ᱫᱚ ᱟᱞᱚᱢ ᱠᱚᱭᱚᱜ ᱨᱩᱣᱟᱹᱲᱟ᱾ ᱡᱮᱞᱮᱠᱟ ᱜᱷᱩᱲᱤ ᱟᱭᱟᱜ ᱥᱟᱢᱟᱝ ᱥᱮᱫ ᱛᱮᱜᱮᱭ ᱫᱟᱹᱲᱟ, ᱛᱟᱭᱱᱚᱢ ᱥᱮᱫ ᱵᱟᱭ ᱯᱟᱹᱪᱷᱞᱟᱹᱜᱼᱟ᱾ ᱟᱢᱟᱜ ᱢᱚᱱᱮ ᱢᱮᱱᱟᱜ ᱛᱟᱢ ᱠᱷᱟᱱ ᱰᱟᱦᱟᱨ ᱫᱚ ᱢᱮᱱᱟᱜ ᱜᱮᱭᱟ ᱵᱚᱭᱦᱟ, ᱟᱨ ᱵᱟᱝᱠᱷᱟᱱ ᱦᱟᱡᱟᱨ ᱰᱟᱦᱟᱨ ᱛᱟᱦᱮᱸ ᱠᱟᱛᱮ ᱨᱮᱦᱚᱸ ᱢᱚᱱᱮ ᱵᱟᱝ ᱛᱟᱦᱮᱱ ᱠᱷᱟᱱ ᱟᱢ ᱫᱚ ᱚᱸᱰᱮ ᱜᱮᱢ ᱛᱟᱦᱮᱸ ᱠᱚᱜᱼᱟ, ᱚᱦᱚᱜᱮᱢ ᱞᱟᱦᱟ ᱪᱟᱞᱟᱣ ᱠᱚᱜᱼᱟ᱾ ᱚᱱᱟᱛᱮ ᱚᱠᱚᱭ ᱢᱟᱹᱱᱟᱱ ᱦᱚᱲ ᱪᱚᱭ ᱢᱮᱱ ᱞᱮᱫᱟ, ᱢᱟᱹᱱᱢᱤ ᱵᱤᱠᱚᱞᱟᱝᱜᱚ ᱫᱚ ᱦᱚᱲᱢᱚ ᱛᱮᱫᱚ ᱵᱟᱭ ᱦᱩᱭ ᱠᱚᱜᱼᱟ, ᱢᱚᱱᱮ ᱠᱷᱚᱱ ᱜᱮᱭ ᱦᱩᱭ ᱠᱚᱜᱼᱟ᱾ ᱟᱨ ᱢᱚᱱᱮ ᱠᱷᱚᱱᱟᱜ ᱵᱤᱠᱚᱞᱟᱝᱜᱚ ᱟᱠᱟᱱ ᱢᱟᱹᱱᱢᱤ ᱦᱟᱢᱮᱥᱟ ᱞᱟᱹᱜᱤᱫ ᱮ ᱵᱤᱠᱚᱞᱟᱝᱜᱚ ᱩᱛᱟᱹᱨᱚᱜᱼᱟ᱾ ᱢᱟ ᱮᱱᱠᱷᱟᱱ ᱵᱚᱭᱦᱟ, ᱵᱷᱤᱰᱤᱭᱳ ᱚᱠᱟ ᱞᱮᱠᱟᱢ ᱠᱩᱥᱤᱭᱟᱫᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱟᱨ ᱥᱟᱶᱛᱮ ᱢᱤᱫᱴᱟᱝ ᱞᱟᱭᱤᱠ ᱫᱚ ᱟᱞᱚᱢ ᱦᱤᱲᱤᱧᱟ, ᱪᱮᱫᱟᱜ ᱥᱮ ᱟᱢᱟᱜ ᱢᱤᱫᱴᱟᱝ ᱞᱟᱭᱤᱠ ᱥᱟᱢᱟᱝ ᱥᱮᱫ ᱪᱟᱞᱟᱜ ᱞᱟᱹᱜᱤᱫ ᱤᱧᱮ ᱢᱳᱴᱤᱵᱷᱮᱥᱚᱱ ᱤᱧᱟ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾